ᱟᱢᱮᱢ ᱨᱮᱵᱮᱱ ᱞᱮᱱᱟ, ᱱᱟᱥᱮ ᱱᱟᱥᱮ ᱛᱮᱜᱮ ᱫᱩᱞᱟᱹᱲ ᱥᱟᱹᱨᱫᱤ ᱞᱮᱱᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱵᱚᱞᱮ ᱨᱳᱢᱟᱱᱥᱤᱠ ᱫᱚ, ᱩᱱᱤ ᱠᱚ ᱢᱮᱛᱟᱭᱟ ᱥᱴᱤᱯᱷᱮᱱ ᱫᱟᱫᱟ ᱟᱨ ᱢᱚᱧᱡᱩ ᱫᱤ, ᱳᱠᱮ᱾ ᱛᱚ ᱞᱤᱨᱤᱠᱥ ᱠᱟᱫ ᱛᱟᱵᱚᱱᱟ ᱞᱚᱵᱷ ᱵᱚᱭ ᱯᱨᱮᱢ, ᱥᱚᱨᱤ, ᱞᱚᱵᱷ ᱵᱚᱭ, ᱳᱠᱮ᱾ ᱟᱨ ᱥᱮᱨᱮᱧ ᱠᱟᱫ ᱡᱟᱦᱟᱸᱭ ᱵᱟᱱᱟᱢ ᱠᱟᱫ ᱛᱟᱵᱚᱱᱟ ᱩᱱᱤ ᱠᱚ ᱢᱮᱛᱟᱭᱟ ᱥᱴᱤᱯᱷᱮᱱ ᱫᱟᱫᱟ ᱟᱨ ᱯᱨᱤᱛᱚᱥ ᱫᱟᱫᱟ, ᱱᱩᱠᱤᱱ ᱵᱟᱱᱟᱢ ᱠᱟᱫ ᱠᱤᱱ ᱵᱟᱱᱟᱢ ᱠᱟᱫ ᱢᱤᱭᱩᱡᱤᱠ ᱠᱟᱫᱟ, ᱳᱠᱮ᱾ ᱛᱚ ᱯᱨᱚᱰᱟᱠᱥᱚᱱ ᱱᱤᱭᱟᱹ ᱨᱮ ᱡᱚ ᱵᱷᱤ ᱯᱚᱭᱥᱟ ᱠᱷᱚᱨᱪᱟ ᱠᱚ ᱩᱱᱤ ᱠᱷᱚᱨᱪᱟ ᱟᱠᱟᱫ ᱛᱟᱵᱚᱱᱟ ᱫᱟᱨᱥᱤᱛ ᱞᱟᱭᱚᱠ, ᱳᱠᱮ᱾ ᱥᱳ ᱦᱤᱨᱳ ᱦᱤᱨᱳᱭᱤᱱ ᱯᱮ ᱧᱮᱞᱚᱜ ᱩᱱᱠᱤᱱ ᱫᱚ ᱠᱟᱱᱟ ᱠᱤᱱ ᱫᱤᱜᱟᱱ ᱫᱟ ᱟᱨ ᱯᱩᱱᱚᱢ ᱫᱤ, ᱳᱠᱮ᱾ ᱱᱩᱠᱤᱱ ᱢᱟᱲᱟᱝ ᱛᱮ ᱦᱤᱨᱳ ᱦᱤᱨᱳᱭᱤᱱ ᱠᱚ ᱠᱟᱹᱢᱤ ᱠᱟᱫᱟ, ᱳᱠᱮ᱾ ᱥᱳ ᱰᱟᱭᱨᱮᱠᱴᱚᱨ ᱠᱟᱫ ᱛᱟᱵᱚᱱᱟ ᱫᱤᱜᱟᱱ ᱫᱟ ᱜᱮ ᱟᱨ ᱠᱳᱨᱤᱭᱳᱜᱨᱟᱯᱷᱟᱨ ᱨᱮ ᱱᱤᱝᱠᱟᱹ ᱥᱮ ᱚᱱᱠᱟ ᱰᱟᱱᱥ ᱦᱩᱭᱩᱜᱼᱟ, ᱚᱱᱟ ᱫᱚᱭ ᱞᱟᱹᱭ ᱪᱮᱫ ᱠᱟᱫ ᱛᱟᱵᱚᱱᱟ ᱯᱩᱱᱚᱢ ᱥᱚᱨᱮᱱ ᱜᱮ, ᱳᱠᱮ᱾ ᱛᱚ ᱰᱤᱡᱟᱭᱤᱱ ᱠᱟᱫ ᱛᱟᱵᱚᱱᱟᱭ ᱯᱩᱱᱚᱢ ᱥᱚᱨᱮᱱ ᱟᱨ ᱠᱮᱢᱮᱨᱟ ᱠᱟᱫ ᱛᱟᱵᱚᱱᱟᱭ ᱚᱡᱤᱛ ᱰᱤᱜᱟᱱ ᱥᱴᱩᱰᱤᱭᱳ ᱫᱩᱢᱠᱟ ᱨᱮ, ᱳᱠᱮ᱾ ᱥᱳ ᱮᱰᱤᱴ ᱠᱟᱫ ᱛᱟᱵᱚᱱᱟᱭ ᱫᱤᱜᱟᱱ ᱥᱴᱩᱰᱤᱭᱳ ᱫᱩᱢᱠᱟ ᱨᱮᱜᱮ ᱟᱨ ᱰᱟᱱᱥ ᱜᱨᱩᱯ ᱢᱮᱱᱟᱜ ᱠᱚᱣᱟ ᱠᱤᱭᱟᱹ ᱵᱟᱦᱟ ᱰᱟᱱᱥ ᱜᱨᱩᱯ, ᱳᱠᱮ᱾ ᱥᱟᱯᱳᱨᱴ ᱨᱮ ᱦᱮᱱᱟᱜ ᱠᱚᱣᱟ ᱵᱚᱭ ᱟᱪᱠᱟᱭ ᱥᱟᱛᱷᱨᱩᱢ, ᱳᱠᱮ᱾ ᱛᱚ ᱱᱤᱭᱟᱹ ᱨᱮᱱᱟᱜ ᱛᱚ ᱜᱟᱛᱮ ᱠᱚ ᱵᱷᱤᱰᱤᱭᱳ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱮᱞᱟ ᱵᱷᱤᱰᱤᱭᱳ ᱦᱤᱥᱟᱹᱵ ᱛᱮ ᱥᱟᱵᱥᱠᱨᱟᱭᱤᱵ ᱯᱮ, ᱵᱚᱦᱩᱛ ᱯᱚᱥᱚᱱᱫ ᱢᱮᱱᱟᱜᱼᱟ᱾ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱡᱟᱹᱨᱩᱲ ᱯᱮ ᱧᱮᱞᱟ ᱦᱚᱸᱜᱼᱚᱭ ᱱᱤᱭᱟᱹ ᱪᱮᱱᱮᱞ ᱨᱮ, ᱳᱠᱮ᱾